कदम ताल शुरू कर। ᱟᱨ ᱱᱤᱛᱚᱜ ᱞᱟᱭᱤᱱ ᱨᱮ ᱛᱤᱸᱜᱩ ᱦᱩᱭᱱᱟ, ᱤᱥᱠᱮ ᱵᱟᱫ ᱠᱤᱪᱷᱩ ᱠᱷᱚᱱ ᱵᱟᱫ ᱨᱮ ᱦᱟᱸᱜ ᱡᱷᱟᱱᱰᱟ ᱯᱟᱨᱟ ᱱᱟᱦᱟᱜ ᱦᱩᱭᱩᱜᱼᱟ᱾ ᱟᱨ ᱛᱤᱦᱤᱧ ᱡᱟᱦᱟᱸ ᱱᱚᱣᱟ ᱟᱵᱚᱣᱟᱜ ᱛᱤᱦᱤᱧ ᱥᱚᱝᱵᱤᱫᱷᱟᱱ ᱞᱟᱹᱜᱩ ᱞᱮᱱᱟ, ᱟᱫᱚ ᱱᱚᱣᱟ ᱵᱟᱨᱮᱛᱮ ᱟᱢ ᱪᱮᱫ ᱮᱢ ᱢᱮᱱ ᱮᱫᱟ? ᱦᱮᱸ, ᱢᱟᱱᱮ ᱟᱵᱚ ᱫᱮᱥ ᱞᱟᱦᱟ ᱨᱮᱫᱚ ᱤᱝᱨᱮᱡᱽ ᱥᱟᱥᱚᱱ ᱛᱟᱦᱮᱸ ᱠᱟᱱᱟ, ᱟᱭᱢᱟ ᱤᱭᱟᱹ ᱠᱟᱛᱮ ᱟᱡᱟᱫ ᱦᱩᱭᱱᱟ, ᱟᱭᱢᱟ ᱤᱭᱟᱹ ᱠᱟᱛᱮ ᱞᱟᱲᱟᱭ ᱦᱩᱭ ᱠᱟᱛᱮ᱾ ᱟᱨ ᱥᱟᱱᱟᱢ ᱠᱚᱜᱮ ᱡᱚᱦᱟᱨ ᱟᱨ ᱢᱤᱫᱴᱮᱱ ᱱᱟᱣᱟ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱛᱤᱦᱤᱧ ᱫᱚ ᱦᱩᱭᱩᱜ ᱠᱟᱱᱟ ᱟᱹᱰᱤ ᱠᱩᱥᱤ ᱨᱮᱭᱟᱜ ᱫᱤᱱ, ᱡᱟᱦᱟᱸ ᱫᱚ ᱛᱤᱦᱤᱧ 26 ᱡᱟᱱᱩᱣᱟᱨᱤ ᱠᱟᱱᱟ᱾ ᱟᱨ ᱛᱤᱦᱤᱧ ᱫᱚ ᱡᱷᱟᱱᱰᱟ ᱯᱟᱦᱨᱟ ᱫᱤᱱ ᱠᱟᱱᱟ᱾ ᱟᱨ ᱛᱤᱦᱤᱧ ᱢᱟᱱᱮ ᱟᱵᱚᱣᱟᱜ ᱥᱚᱝᱵᱤᱫᱷᱟᱱ ᱞᱟᱹᱜᱩ ᱞᱮᱱᱟ ᱛᱤᱦᱤᱧ ᱠᱷᱚᱱ, ᱚᱱᱟ ᱧᱩᱛᱩᱢ ᱛᱮ ᱡᱷᱟᱱᱰᱟ ᱠᱚ ᱯᱟᱦᱨᱟᱭ ᱛᱮ᱾ ᱟᱨ ᱢᱟᱱᱮ ᱛᱤᱦᱤᱧ ᱡᱷᱟᱱᱰᱟ ᱯᱟᱦᱨᱟ ᱫᱤᱱ ᱨᱮ ᱥᱠᱩᱞ ᱛᱮ ᱥᱮᱱᱚᱜ ᱦᱩᱭᱩᱜ ᱠᱟᱱᱟ᱾ ᱟᱨ ᱢᱟᱱᱮ ᱠᱤᱪᱷᱩ ᱱᱤᱝᱠᱟ ᱞᱮᱠᱟ ᱨᱮᱰᱤ ᱦᱩᱭᱱᱟ, ᱞᱟᱦᱟᱨᱮ ᱰᱨᱮᱥ ᱠᱚ ᱦᱚᱨᱚᱜ ᱦᱩᱭᱱᱟ, ᱤᱥᱠᱮ ᱵᱟᱫ ᱱᱤᱛᱚᱜ ᱥᱠᱩᱞ ᱞᱟᱹᱜᱤᱫ ᱨᱟᱣᱟᱱᱟ ᱦᱩᱭᱩᱜ ᱞᱟᱹᱜᱤᱫ᱾ ᱟᱨ ᱛᱤᱦᱤᱧ ᱪᱮᱫ ᱞᱮᱠᱟ ᱡᱷᱟᱱᱰᱟ ᱠᱚ ᱯᱟᱦᱨᱟᱭᱟ ᱟᱨ ᱠᱤᱪᱷᱩ ᱥᱠᱩᱞ ᱨᱮ ᱪᱮᱫ ᱠᱚ ᱯᱨᱳᱜᱨᱟᱢ ᱛᱟᱦᱮᱱ ᱠᱟᱱᱟ, ᱡᱚᱛᱚᱣᱟᱜ ᱤᱧ ᱫᱮᱠᱷᱟᱣ ᱯᱮᱭᱟ᱾ ᱟᱯᱮ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱵᱮᱱᱟᱣ ᱛᱟᱦᱮᱱ ᱛᱟᱵᱚᱱ ᱯᱮ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱟᱨ ᱱᱤᱛᱚᱜ ᱚᱲᱟᱜ ᱠᱷᱚᱱ ᱩᱰᱩᱠ ᱦᱩᱭᱱᱟ ᱟᱨ ᱱᱤᱛᱚᱜ ᱠᱤᱪᱷᱩ ᱡᱷᱟᱹᱞ ᱤᱧ ᱦᱮᱡ ᱮᱱᱟ᱾ ᱟᱨ ᱢᱟᱱᱮ ᱯᱷᱤᱨ ᱱᱚᱰᱮ ᱠᱷᱚᱱ ᱥᱠᱩᱞ ᱪᱟᱞᱟᱜ ᱨᱮ ᱯᱷᱤᱨ ᱟᱨᱦᱚᱸ ᱞᱟᱜᱟᱣ ᱤᱧᱟᱹ ᱟᱭᱢᱟ ᱜᱷᱟᱹᱲᱤᱡ ᱜᱮ᱾ ᱢᱟᱱᱮ ᱡᱚᱛᱚ ᱴᱳᱴᱟᱞᱤ ᱟᱯᱮᱧ ᱵᱟᱲᱟᱭ ᱦᱚᱪᱚ ᱯᱮ ᱡᱮ ᱚᱲᱟᱜ ᱠᱷᱚᱱ ᱡᱟᱦᱟᱸ ᱥᱠᱩᱞ ᱠᱟᱱ, ᱚᱱᱟ ᱫᱚ 10-11 ᱠᱤᱞᱳᱢᱤᱴᱟᱨ ᱦᱩᱭᱩᱜᱼᱟ, ᱞᱟᱜᱽᱵᱷᱟᱜᱽ ᱪᱟᱞᱟᱜ ᱨᱮ 1 ᱜᱷᱚᱱᱴᱟ ᱞᱟᱜᱟᱣ ᱤᱧᱟᱹ᱾ ᱡᱮᱭᱥᱮ ᱠᱤ ᱥᱟᱭᱠᱮᱞ ᱛᱤᱧ ᱥᱮᱱᱚᱜ ᱠᱟᱱᱟ ᱚᱱᱟ ᱤᱭᱟᱹᱛᱮ᱾ ᱟᱨ 10 ᱛᱷᱮᱠᱮ 11 ᱠᱤᱞᱳᱢᱤᱴᱟᱨ ᱡᱷᱟᱹᱞ ᱦᱮᱱᱟᱜᱼᱟ᱾ ᱟᱨ ᱢᱟᱱᱮ ᱩᱱᱟᱹᱜ ᱡᱷᱟᱹᱞ ᱪᱟᱞᱟᱜ ᱦᱩᱭᱩᱜᱼᱟ᱾ ᱟᱨ ᱥᱟᱭᱠᱮᱞ ᱛᱮ ᱢᱟᱱᱮ ᱫᱮᱨᱤ ᱜᱮ ᱞᱟᱜᱟᱜᱼᱟ᱾ ᱟᱨ ᱱᱤᱛᱚᱜ ᱚᱲᱟᱜ ᱠᱷᱚᱱ ᱫᱚᱧ ᱩᱰᱩᱠ ᱪᱩᱠᱟᱹᱣ ᱠᱟᱱᱟ, ᱠᱤᱪᱷᱩ ᱟᱛᱨᱟ ᱡᱷᱟᱹᱞ ᱤᱧ ᱦᱮᱡ ᱪᱩᱠᱟᱹᱣ ᱠᱟᱱᱟ᱾ ᱟᱨ ᱤᱥᱠᱮ ᱵᱟᱫ ᱱᱤᱛᱚᱜ ᱟᱨᱦᱚᱸ ᱥᱠᱩᱞ ᱪᱟᱞᱟᱜ ᱞᱟᱹᱜᱤᱫ ᱢᱚᱦᱰᱟᱜ ᱠᱟᱹᱱᱟᱹᱧ᱾ ᱟᱨ ᱯᱷᱟᱭᱱᱟᱞ ᱱᱤᱛᱚᱜ ᱥᱠᱩᱞ ᱛᱤᱭᱟᱹᱜ ᱦᱩᱭᱱᱟ᱾ ᱟᱨ ᱥᱠᱩᱞ ᱦᱮᱡ ᱠᱟᱛᱮ ᱢᱟᱱᱮ ᱨᱮᱞᱤ ᱦᱩᱭᱩᱜ ᱞᱟᱹᱜᱤᱫ᱾ ᱟᱨ ᱤᱥᱠᱮ ᱵᱟᱫ ᱢᱚᱛᱞᱚᱵ ᱱᱤᱛᱚᱜ ᱨᱮᱞᱤ ᱞᱟᱹᱜᱤᱫ ᱠᱚ ᱤᱫᱤ ᱞᱮᱭᱟ᱾ ᱟᱨ ᱠᱤᱪᱷᱩ ᱞᱟᱭᱤᱱ ᱨᱮ ᱛᱤᱸᱜᱩ ᱦᱩᱭ ᱠᱟᱱᱟ᱾ ᱟᱨ ᱱᱤᱛᱚᱜ ᱨᱮᱞᱤ ᱞᱮ ᱟᱹᱪᱩᱨᱚᱜᱼᱟ᱾ ᱢᱤᱫᱴᱮᱡ ᱛᱷᱟᱱᱟ ᱦᱮᱱᱟᱜᱼᱟ, ᱚᱱᱟ ᱥᱮᱫ ᱛᱮ ᱢᱤᱫ ᱨᱟᱣᱩᱱᱰ ᱠᱚ ᱟᱹᱪᱩᱨ ᱦᱚᱪᱚ ᱞᱮᱭᱟ᱾ ᱟᱨ ᱥᱠᱩᱞ ᱦᱮᱡ ᱠᱟᱛᱮ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱨ ᱥᱟᱭᱠᱮᱞ ᱠᱚ ᱯᱟᱨᱠ ᱦᱩᱭᱱᱟ ᱞᱟᱦᱟᱨᱮ᱾ ᱱᱚᱛᱮᱧ ᱫᱮᱠᱷᱟᱣ ᱧᱚᱜ ᱟᱯᱮ ᱠᱟᱱᱟ᱾ ᱨᱮᱞᱤ ᱥᱩᱨᱩᱜ ᱠᱟᱱᱟ ᱱᱤᱛᱚᱜ᱾ ᱟᱨ ᱚᱱᱟ ᱦᱟᱱᱟ ᱥᱟᱨ ᱜᱮ ᱥᱟᱭᱠᱮᱞ ᱫᱚ ᱯᱟᱨᱠ ᱦᱩᱭᱱᱟ᱾ ᱟᱨ ᱯᱷᱤᱨ ᱱᱤᱛᱚᱜ ᱥᱮᱱᱚᱜ ᱦᱩᱭᱩᱜ ᱠᱟᱱᱟ ᱨᱮᱞᱤ ᱞᱟᱹᱜᱤᱫ ᱛᱮ᱾ ᱛᱚᱵᱮ ᱟᱯᱮ ᱵᱷᱤᱰᱤᱭᱳ ᱧᱮᱞ ᱛᱟᱵᱚᱱ ᱯᱮ ᱠᱚᱱᱴᱤᱱᱤᱭᱩ᱾ ᱟᱨ ᱯᱷᱟᱭᱱᱟᱞᱤ ᱱᱤᱛᱚᱜ ᱨᱮᱞᱤ ᱢᱚᱠᱚᱧ ᱦᱩᱭᱱᱟ, ᱤᱥᱠᱮ ᱵᱟᱫ ᱱᱤᱛᱚᱜ ᱟᱨᱦᱚᱸ ᱞᱟᱭᱤᱱ ᱨᱮᱞᱮ ᱛᱤᱸᱜᱩᱜ ᱞᱟᱹᱜᱤᱫ᱾ ᱟᱨ ᱠᱤᱪᱷᱩ ᱠᱷᱚᱱ ᱵᱟᱫ ᱨᱮᱜᱮ ᱡᱷᱟᱱᱰᱟ ᱯᱟᱦᱨᱟ ᱱᱟᱦᱟᱜ ᱦᱩᱭᱩᱜᱼᱟ᱾ ᱟᱨ ᱱᱤᱛᱚᱜ ᱨᱮᱞᱤ ᱢᱚᱠᱚᱧ ᱦᱩᱭᱱᱟ᱾ राइट, राइट, साइलेंट। करताल शुरू कर। ᱟᱨ ᱱᱤᱛᱚᱜ ᱞᱟᱭᱤᱱ ᱨᱮ ᱛᱤᱸᱜᱩ ᱦᱩᱭᱱᱟ, ᱤᱥᱠᱮ ᱵᱟᱫ ᱠᱤᱪᱷᱩ ᱠᱷᱚᱱ ᱵᱟᱫ ᱨᱮ ᱦᱟᱸᱜ ᱡᱷᱟᱱᱰᱟ ᱯᱟᱦᱨᱟ ᱱᱟᱦᱟᱜ ᱦᱩᱭᱩᱜᱼᱟ᱾ ᱟᱨ ᱠᱤᱪᱷᱩ ᱪᱮᱫ ᱞᱮᱠᱟ ᱠᱚ ᱛᱤᱸᱜᱩ ᱵᱟᱲᱟ ᱟᱠᱟᱱᱟ, ᱚᱱᱟᱧ ᱫᱮᱠᱷᱟᱣ ᱧᱚᱜ ᱯᱮᱭᱟ᱾ ᱟᱨ ᱱᱚᱣᱟ ᱯᱟᱥᱴᱟ ᱯᱮ ᱧᱮᱞ ᱫᱟᱲᱮ ᱠᱚ ᱠᱟᱱᱟ, ᱱᱚᱣᱟ ᱱᱟᱠᱷᱟ ᱯᱩᱨᱟᱹ ᱱᱤᱝᱠᱟ ᱞᱟᱭᱤᱱ ᱵᱟᱲᱟ ᱟᱠᱟᱱᱟ ᱠᱚ᱾ ᱟᱨ ᱤᱥᱠᱮ ᱵᱟᱫ ᱱᱤᱛᱚᱜ ᱪᱮᱫ ᱞᱮᱠᱟ ᱢᱟᱱᱮ ᱡᱷᱟᱱᱰᱟ ᱯᱟᱦᱨᱟ, ᱚᱱᱟ ᱞᱟᱹᱜᱤᱫ ᱠᱤᱪᱷᱩ ᱨᱮᱞᱤ ᱞᱟᱦᱟᱨᱮ, ᱢᱚᱛᱞᱚᱵ ᱞᱟᱦᱟᱨᱮ ᱱᱟᱨᱟ ᱠᱚ ᱞᱟᱜᱟᱣ ᱦᱚᱪᱚᱭᱮᱫ ᱠᱚᱣᱟ ᱟᱨ ᱠᱤᱪᱷᱩ ᱱᱟᱨᱟ ᱦᱩᱭᱩᱜᱼᱟ᱾ ᱤᱥᱠᱮ ᱵᱟᱫ ᱱᱟᱦᱟᱜ ᱯᱷᱤᱨ ᱡᱷᱟᱱᱰᱟ ᱯᱟᱦᱨᱟ ᱦᱩᱭᱩᱜᱼᱟ, ᱩᱱ ᱥᱚᱢᱚᱭ ᱱᱟᱦᱟᱜ ᱟᱨᱦᱚᱸ ᱠᱚ ᱱᱟᱨᱟ ᱦᱚᱪᱚ ᱠᱚᱣᱟ᱾ ᱟᱫᱚ ᱚᱱᱟ ᱞᱟᱹᱜᱤᱫ ᱜᱮ ᱱᱤᱛᱚᱜ ᱞᱟᱦᱟᱨᱮ ᱛᱟᱭᱟᱨᱤ ᱦᱩᱭᱩᱜ ᱠᱟᱱᱟ᱾ ᱟᱨ ᱠᱤᱪᱷᱩ ᱠᱷᱚᱱ ᱵᱟᱫ ᱨᱮ ᱦᱟᱸᱜ ᱢᱟᱱᱮ ᱯᱷᱤᱨ ᱡᱷᱟᱱᱰᱟ ᱯᱟᱦᱨᱟ ᱦᱩᱭᱩᱜᱼᱟ᱾ ᱴᱷᱤᱠ ᱜᱮᱭᱟ, ᱟᱯᱮ ᱡᱷᱟᱱᱰᱟ ᱯᱟᱦᱨᱟ ᱦᱚᱸᱧ ᱫᱮᱠᱷᱟᱣ ᱯᱮᱭᱟ ᱦᱟᱸᱜ᱾ ᱵᱩᱡᱽ ᱫᱟᱢ? ᱦᱟᱱᱮ ᱦᱟᱱᱮ ᱧᱮᱞ ᱱᱚᱛᱮ ᱦᱮᱡ᱾ ᱟᱨ ᱯᱷᱟᱭᱱᱟᱞ ᱱᱤᱛᱚᱜ ᱡᱷᱟᱱᱰᱟ ᱯᱟᱦᱨᱟ ᱢᱚᱠᱚᱧ ᱦᱩᱭᱱᱟ, ᱤᱥᱠᱮ ᱵᱟᱫ ᱱᱤᱛᱚᱜ ᱵᱩᱱᱫᱤᱭᱟᱹ ᱦᱟᱹᱴᱤᱧ ᱦᱩᱭᱩᱜ ᱠᱟᱱᱟ᱾ ᱟᱨ ᱢᱟᱱᱮ ᱱᱤᱛᱚᱜ ᱵᱩᱱᱫᱤᱭᱟᱹ ᱟᱛᱟᱝ ᱦᱩᱭᱩᱜᱼᱟ, ᱤᱥᱠᱮ ᱵᱟᱫ ᱯᱷᱤᱨ ᱢᱟᱱᱮ ᱢᱤᱫ ᱵᱟᱨ ᱢᱚᱛᱞᱚᱵ ᱪᱮᱫ ᱠᱚ ᱯᱨᱳᱜᱨᱟᱢ ᱛᱟᱦᱮᱱ ᱠᱟᱱᱟ ᱡᱚᱛᱚᱧ ᱩᱫᱩᱜ ᱯᱮᱭᱟ᱾ ᱟᱨ ᱴᱷᱤᱠ ᱜᱮᱭᱟ, ᱱᱤᱛᱚᱜ ᱵᱩᱱᱫᱤᱭᱟᱹ ᱡᱚᱢ ᱦᱩᱭᱩᱜ ᱠᱟᱱᱟ᱾ ᱳᱠᱮ᱾ ᱟᱨ ᱱᱤᱛᱚᱜ ᱵᱩᱱᱫᱤᱭᱟᱹ ᱟᱛᱟᱝ ᱦᱩᱭᱩᱜ ᱠᱟᱱᱟ᱾ ᱟᱨ ᱱᱚᱰᱮ ᱯᱟᱲᱟᱣ ᱦᱩᱭᱱᱟ ᱤᱱᱟᱹᱜ ᱜᱟᱱ᱾ ᱟᱨ ᱱᱤᱛᱚᱜ ᱠᱤᱪᱷᱩ ᱵᱩᱱᱫᱤᱭᱟᱹ ᱟᱛᱟᱝ ᱦᱩᱭᱱᱟ, ᱤᱥᱠᱮ ᱵᱟᱫ ᱟᱯᱮᱧ ᱫᱮᱠᱷᱟᱣ ᱧᱚᱜ ᱯᱮ ᱠᱟᱱᱟ ᱪᱮᱫ ᱞᱮᱠᱟ ᱟᱛᱟᱝ ᱦᱩᱭᱱᱟ᱾ ᱟᱨ ᱞᱟᱦᱟᱨᱮ ᱱᱤᱛᱚᱜ ᱥᱮᱣ ᱟᱨ ᱵᱩᱱᱫᱤᱭᱟᱹ ᱱᱤᱭᱟᱹ ᱥᱟᱛᱮ ᱧᱟᱢᱚᱜ ᱠᱟᱱᱟ᱾ ᱟᱨ ᱯᱷᱟᱭᱱᱟᱞᱤ ᱱᱤᱛᱚᱜ ᱡᱷᱟᱱᱰᱟ ᱯᱟᱦᱨᱟ ᱦᱩᱭᱱᱟ, ᱤᱥᱠᱮ ᱵᱟᱫ ᱵᱩᱱᱫᱤᱭᱟᱹ ᱠᱚ ᱡᱚᱢ ᱦᱩᱭᱱᱟ᱾ ᱟᱨ ᱱᱤᱛᱚᱜ ᱠᱞᱟᱥ ᱥᱮᱫ ᱦᱮᱡ ᱦᱩᱭ ᱠᱟᱱᱟ᱾ ᱟᱨ ᱱᱤᱛᱚᱜ ᱠᱞᱟᱥ ᱨᱮ ᱠᱤᱪᱷᱩᱧ ᱫᱮᱠᱷᱟᱣ ᱧᱚᱜ ᱯᱮᱭᱟ, ᱵᱚᱞᱮ ᱪᱮᱫ ᱞᱮᱠᱟ ᱰᱨᱚᱭᱤᱝ ᱠᱚ ᱵᱮᱱᱟᱣ ᱦᱩᱭ ᱠᱟᱱᱟ ᱟᱨ ᱪᱮᱫ ᱞᱮᱠᱟ ᱪᱟᱨᱴ ᱯᱮᱯᱟᱨ ᱠᱚ ᱥᱟᱴᱷᱟᱣ ᱦᱩᱭ ᱠᱟᱱᱟ, ᱡᱚᱛᱚᱣᱟᱜ ᱤᱧ ᱩᱫᱩᱜ ᱯᱮᱭᱟ᱾ ᱟᱨ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱰᱨᱚᱭᱤᱝ ᱠᱚ ᱦᱮᱱᱟᱜᱼᱟ᱾ ᱟᱨ ᱱᱤᱭᱟᱹ ᱠᱚᱨᱮ ᱟᱭᱢᱟ ᱜᱮ ᱰᱨᱚᱭᱤᱝ ᱠᱚ ᱵᱮᱱᱟᱣ ᱦᱩᱭ ᱠᱟᱱᱟ᱾ ᱟᱨ ᱱᱚᱰᱮ ᱠᱤᱪᱷᱩ ᱵᱟᱝᱞᱟ ᱛᱮ ᱚᱞ ᱦᱮᱱᱟᱜᱼᱟ᱾ ᱟᱨ ᱱᱤᱝᱠᱟ ᱞᱮᱠᱟ ᱢᱟᱱᱮ ᱠᱞᱟᱥ ᱥᱟᱡᱟᱣ ᱦᱩᱭ ᱠᱟᱱᱟ᱾ ᱟᱨ ᱱᱤᱛᱚᱜ ᱤᱧ ᱠᱩᱞᱤ ᱧᱚᱜ ᱜᱮᱭᱟ, ᱩᱫᱚᱭ ᱦᱮᱱᱟᱭᱟ ᱤᱧ ᱥᱟᱶᱛᱮ, ᱟᱨ ᱩᱫᱚᱭᱤᱧ ᱠᱩᱞᱤ ᱧᱚᱜᱮᱭᱟ ᱵᱚᱞᱮ ᱪᱮᱫ ᱞᱮᱠᱟ ᱢᱟᱱᱮ ᱵᱩᱡᱷᱟᱹᱣ ᱫᱟ ᱛᱤᱦᱤᱧ ᱨᱤᱯᱟᱵᱽᱞᱤᱠ ᱰᱮ ᱵᱟᱨᱮᱛᱮ᱾ ᱟᱨ ᱫᱮᱞᱟ ᱛᱚᱵᱮ ᱵᱚᱱ ᱠᱩᱞᱤ ᱧᱚᱜᱮᱭᱟ᱾ ᱩᱫᱚᱭ, ᱢᱟ ᱛᱚᱵᱮ ᱟᱢ ᱛᱤᱦᱤᱧ ᱪᱮᱫ ᱞᱮᱠᱟᱢ ᱵᱩᱡᱷᱟᱹᱣ ᱫᱟ ᱱᱚᱣᱟ ᱨᱤᱯᱟᱵᱽᱞᱤᱠ ᱰᱮ ᱵᱟᱨᱮᱛᱮ? ᱟᱹᱰᱤ ᱨᱟᱹᱥᱠᱟᱹᱧ ᱵᱩᱡᱷᱟᱹᱣ ᱠᱮᱫᱟ, ᱢᱟᱱᱮ ᱪᱮᱫ ᱢᱮᱱᱟ ᱯᱮ, ᱟᱨ ᱟᱵᱚ ᱥᱠᱩᱞ ᱨᱮᱫᱚ ᱱᱚᱣᱟ ᱜᱮ ᱞᱟᱹᱴᱩ ᱯᱚᱨᱚᱵᱽ, ᱡᱟᱥᱴ ᱞᱟᱭᱤᱠ, ᱟᱨ ᱦᱩᱭᱩᱜ ᱠᱷᱟᱡ ᱫᱚ ᱥᱚᱨᱚᱥᱚᱛᱤ ᱯᱩᱡᱟᱹ, ᱦᱮᱸ᱾ ᱟᱨ ᱤᱱᱠᱟ ᱫᱚ ᱞᱟᱹᱴᱩ ᱮᱱᱩᱣᱟᱞ ᱯᱷᱟᱝᱥᱚᱱ ᱦᱚᱸ ᱵᱟᱝ ᱦᱩᱭᱩᱜᱼᱟ᱾ ᱦᱮᱸ᱾ ᱦᱩᱭᱩᱜ ᱠᱷᱟᱡ 15 ᱟᱜᱚᱥᱴ ᱟᱨ ᱥᱚᱨᱚᱥᱚᱛᱤ ᱯᱩᱡᱟᱹ, ᱵᱟᱥ᱾ ᱚᱱᱟ ᱥᱚᱨᱚᱥᱚᱛᱤ ᱯᱩᱡᱟᱹ ᱦᱩᱭᱩᱜ ᱠᱟᱱᱟ, ᱛᱚᱠᱷᱚᱱ ᱟᱨᱚ ᱱᱤᱭᱩ ᱵᱷᱤᱰᱤᱭᱳ ᱟᱹᱜᱩᱭᱟᱭ᱾ ᱟᱨ ᱛᱤᱦᱤᱧ ᱡᱟᱦᱟᱸ ᱱᱚᱣᱟ ᱟᱵᱚᱣᱟᱜ ᱛᱤᱦᱤᱧ ᱥᱚᱝᱵᱤᱫᱷᱟᱱ ᱞᱟᱹᱜᱩ ᱞᱮᱱᱟ, ᱟᱫᱚ ᱱᱚᱣᱟ ᱵᱟᱨᱮᱛᱮ ᱟᱢ ᱪᱮᱫ ᱮᱢ ᱢᱮᱱ ᱮᱫᱟ? ᱦᱮᱸ, ᱢᱟᱱᱮ ᱟᱵᱚ ᱫᱮᱥ ᱞᱟᱦᱟ ᱨᱮᱫᱚ ᱤᱝᱨᱮᱡᱽ ᱥᱟᱥᱚᱱ ᱛᱟᱦᱮᱸ ᱠᱟᱱᱟ, ᱟᱭᱢᱟ ᱤᱭᱟᱹ ᱠᱟᱛᱮ ᱟᱡᱟᱫ ᱦᱩᱭᱱᱟ, ᱟᱭᱢᱟ ᱤᱭᱟᱹ ᱠᱟᱛᱮ ᱞᱟᱲᱟᱭ ᱦᱩᱭ ᱠᱟᱛᱮ᱾ ᱟᱨ ᱟᱨ ᱛᱚᱵᱮ ᱛᱮᱦᱮᱧᱟᱜ ᱡᱟᱦᱟᱸ ᱦᱩᱭᱱᱟ ᱱᱚᱰᱮ ᱯᱨᱳᱜᱨᱟᱢ ᱪᱮᱫ ᱞᱮᱠᱟ ᱵᱚᱱ ᱢᱟᱱᱟᱣ ᱠᱮᱫᱟ, ᱛᱚ ᱱᱚᱣᱟ ᱪᱮᱫ ᱞᱮᱠᱟᱢ ᱵᱩᱡᱷᱟᱹᱣ ᱠᱮᱫᱟ? ᱟᱢᱟᱜ ᱢᱚᱱᱮ ᱨᱮ ᱪᱮᱫ? ᱤᱧᱟᱹᱜ ᱢᱚᱱᱮ ᱨᱮ ᱵᱩᱡᱷᱟᱹᱣ ᱠᱮᱫᱟᱹᱧ, ᱤᱧ ᱦᱚᱸ ᱥᱤᱫᱩ ᱠᱟᱹᱱᱦᱩ ᱥᱟᱡᱟᱜ ᱢᱮᱱ ᱞᱮᱫᱟᱹᱧ, ᱠᱤᱱᱛᱩ ᱴᱟᱭᱤᱢ ᱵᱟᱝ ᱧᱟᱢ ᱞᱮᱱᱟ, ᱤᱱᱟᱹ ᱤᱭᱠᱟᱹᱛᱮ ᱵᱟᱝ ᱦᱩᱭ ᱞᱮᱱᱟ ᱱᱤᱭᱟᱹ ᱠᱚᱫᱚ᱾ ᱴᱷᱤᱠ ᱜᱮᱭᱟ ᱛᱚᱵᱮ, ᱟᱨᱦᱚᱸ ᱥᱮ ᱵᱩᱸᱫᱟᱹ ᱡᱚᱢ ᱠᱮᱫᱟᱞᱮ ᱟᱨ ᱡᱤᱞᱟᱯᱤ ᱫᱚ ᱵᱟᱞᱮ ᱧᱟᱢ ᱞᱮᱫᱟ᱾ ᱟᱨ ᱴᱷᱤᱠ ᱜᱮᱭᱟ ᱛᱚᱵᱮ, ᱱᱤᱛᱚᱜ ᱠᱤᱪᱷᱩ ᱠᱷᱚᱱ ᱥᱠᱩᱞ ᱨᱮ ᱛᱟᱦᱮᱱ ᱦᱩᱭᱩᱜᱼᱟ ᱱᱟᱦᱟᱜ, ᱟᱨ ᱤᱥᱠᱮ ᱵᱟᱫ ᱚᱲᱟᱜ ᱛᱮ ᱥᱮᱱᱚᱜ ᱦᱩᱭᱩᱜᱼᱟ᱾ ᱟᱨ ᱛᱚᱵᱮ ᱛᱮᱦᱮᱧᱟᱜ ᱵᱞᱚᱜ ᱫᱚ ᱤᱱᱠᱟ ᱜᱮ ᱱᱟᱦᱟᱜ᱾ ᱟᱨ ᱯᱷᱟᱭᱱᱟᱞᱤ ᱱᱚᱰᱮᱱᱟᱜ ᱯᱨᱳᱜᱨᱟᱢ ᱡᱟᱦᱟᱸ ᱛᱟᱦᱮᱸ ᱠᱟᱱᱟ, ᱚᱱᱟ ᱢᱩᱪᱟᱹᱫ ᱦᱩᱭᱱᱟ, ᱟᱨ ᱱᱤᱛᱚᱜ ᱚᱲᱟᱜ ᱛᱮ ᱥᱮᱱᱚᱜ ᱦᱩᱭᱩᱜ ᱠᱟᱱᱟ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱪᱮᱫ ᱞᱮᱠᱟ ᱵᱞᱚᱜ ᱠᱚ ᱵᱩᱡᱷᱟᱹᱣ ᱠᱮᱫ ᱛᱟᱵᱚᱱᱟ, ᱡᱟᱹᱨᱩᱲ ᱜᱮ ᱞᱟᱹᱭ ᱛᱟᱵᱚᱱ ᱯᱮ᱾ ᱴᱷᱤᱠ ᱜᱮᱭᱟ, ᱵᱷᱤᱰᱤᱭᱳ ᱯᱮ ᱠᱩᱥᱤ ᱠᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ᱾